ᱫᱷᱟᱹᱨᱛᱤ ᱨᱮ ᱫᱩᱞᱟᱹᱲ ᱨᱮᱱᱟᱜ ᱪᱮᱫ ᱢᱩᱞᱞᱚ ᱜᱮ ᱵᱟᱹᱱᱩᱜᱼᱟ᱾ ᱡᱚᱛᱚ ᱦᱚᱲ ᱜᱮ ᱪᱮᱦᱨᱟ ᱦᱚᱲ ᱠᱚ ᱥᱮᱸᱫᱽᱨᱟ ᱠᱚᱣᱟ, ᱢᱮᱱᱠᱷᱟᱱ ᱪᱮᱦᱨᱟ ᱢᱚᱱᱮ ᱫᱚ ᱚᱠᱚᱭ ᱦᱚᱸ ᱵᱟᱠᱚ ᱥᱮᱸᱫᱽᱨᱟᱭᱟ᱾ ᱢᱤᱫᱴᱮᱡ ᱠᱟᱛᱷᱟ ᱯᱮ ᱫᱤᱥᱟᱹ ᱫᱚᱦᱚᱭᱟ, ᱪᱮᱦᱨᱟ ᱫᱚ ᱵᱟᱨ ᱫᱤᱱ ᱞᱟᱹᱜᱤᱫ ᱠᱟᱱᱟ ᱟᱨ ᱫᱩᱞᱟᱹᱲ ᱪᱤᱨᱚᱫᱤᱱ ᱞᱟᱹᱜᱤᱫ᱾ ᱫᱩᱞᱟᱹᱲ ᱫᱚ ᱮᱢᱚᱱ ᱢᱤᱫᱴᱟᱝ ᱡᱤᱱᱤᱥ ᱠᱟᱱᱟ, ᱟᱢ ᱛᱤᱱᱟᱹᱜ ᱥᱟᱺᱜᱤᱧᱮᱢ ᱪᱟᱞᱟᱜᱼᱟ, ᱩᱱᱟᱹᱜ ᱜᱮ ᱥᱩᱨ ᱛᱮ ᱚᱨ ᱢᱮᱭᱟ᱾ ᱛᱤᱱᱟᱹᱜ ᱮᱢ ᱦᱤᱲᱤᱧᱮᱭᱟ, ᱩᱱᱟᱹᱜ ᱮᱢ ᱫᱤᱥᱟᱹᱭᱮᱭᱟ᱾ ᱟᱨ ᱛᱤᱱᱟᱹᱜ ᱜᱟᱱᱮᱢ ᱞᱟᱸᱫᱟᱭᱟ, ᱚᱱᱟ ᱠᱷᱚᱱ ᱦᱚᱸ ᱵᱟᱹᱲᱛᱤᱢ ᱨᱟᱜᱟ᱾ ᱢᱤᱫᱴᱟᱝ ᱮᱲᱮ ᱫᱩᱞᱟᱹᱲ ᱨᱮ ᱛᱟᱦᱮᱱ ᱠᱷᱚᱱ ᱥᱤᱝᱜᱮᱞ ᱛᱟᱦᱮᱱ ᱟᱹᱰᱤ ᱱᱟᱯᱟᱭᱟ᱾ ᱵᱚᱠᱟ ᱦᱚᱲ ᱫᱚ ᱦᱩᱭ ᱫᱟᱲᱮᱭᱟᱜᱼᱟ ᱦᱚᱲ ᱠᱚ ᱵᱤᱨᱚᱠᱛᱚ ᱠᱚᱣᱟ, ᱢᱮᱱᱠᱷᱟᱱ ᱚᱠᱚᱭ ᱦᱚᱸ ᱵᱟᱠᱚ ᱮᱲᱮ ᱠᱚᱣᱟ᱾ ᱫᱷᱟᱹᱨᱛᱤ ᱨᱮᱱᱟᱜ ᱡᱚᱛᱚ ᱠᱷᱚᱱ ᱱᱚᱝᱨᱟ ᱰᱟᱥᱴᱵᱤᱱ ᱦᱩᱭᱩᱜ ᱠᱟᱱᱟ ᱦᱚᱲᱟᱜ ᱢᱚᱱ᱾ ᱤᱧ ᱵᱟᱹᱧ ᱵᱟᱰᱟᱭᱟ ᱦᱚᱲᱟᱜ ᱪᱮᱫᱟᱜ ᱩᱱᱟᱹᱜ ᱚᱦᱚᱝᱠᱟᱨ᱾ ᱚᱠᱚᱭᱟᱜ ᱮᱦᱚᱵ ᱢᱤᱫ ᱯᱷᱚᱴᱟ ᱢᱟᱭᱟᱢ ᱠᱷᱚᱱ ᱟᱨ ᱢᱩᱪᱟᱹᱫ ᱞᱮᱱᱠᱷᱟᱱ ᱦᱟᱥᱟ ᱨᱮ᱾ ᱟᱢ ᱫᱩᱠ ᱧᱟᱢ ᱢᱮ, ᱢᱮᱱᱠᱷᱟᱱ ᱵᱟᱰᱟᱭ ᱠᱟᱛᱮ ᱦᱚᱸ ᱡᱟᱦᱟᱸᱭᱟᱜ ᱫᱩᱠ ᱨᱮᱱ ᱠᱟᱨᱚᱱ ᱟᱞᱚᱢ ᱦᱩᱭᱩᱜᱼᱟ᱾ ᱠᱷᱟᱹᱞᱤ ᱯᱚᱠᱮᱴ, ᱠᱷᱟᱹᱞᱤ ᱞᱟᱡ ᱟᱨ ᱨᱟᱹᱯᱩᱫ ᱟᱠᱟᱱ ᱢᱚᱱ ᱡᱤᱭᱚᱱ ᱨᱮᱱᱟᱜ ᱥᱟᱹᱨᱤ ᱜᱩᱨᱩᱛᱛᱚᱭ ᱵᱩᱡᱷᱟᱹᱣ ᱟᱢᱟ᱾ ᱚᱠᱚᱭ ᱫᱚ ᱵᱮᱥᱛᱚ ᱛᱟᱦᱮᱱ ᱠᱟᱨᱚᱱ ᱛᱮ ᱡᱚᱛᱚ ᱠᱚ ᱦᱤᱲᱤᱧᱟ, ᱟᱨ ᱚᱠᱚᱭ ᱫᱚ ᱡᱚᱛᱚᱣᱟᱜ ᱦᱤᱲᱤᱧ ᱞᱟᱹᱜᱤᱫ ᱵᱮᱥᱛᱚ ᱠᱚ ᱛᱟᱦᱮᱱᱟ᱾ ᱫᱷᱟᱹᱨᱛᱤ ᱨᱮᱱ ᱠᱚᱭᱮᱠ ᱠᱳᱴᱤ ᱦᱚᱲ ᱪᱟᱸᱫᱚ ᱞᱮᱠᱟ, ᱚᱠᱚᱭᱟᱜ ᱢᱤᱫ ᱟᱲᱮ ᱧᱩᱛ ᱫᱤᱠ ᱢᱮᱱᱟᱜ ᱛᱟᱭᱟ, ᱟᱨ ᱚᱱᱟ ᱟᱲᱮ ᱫᱚ ᱚᱠᱚᱭ ᱦᱚᱸ ᱵᱟᱭ ᱩᱫᱩᱜ ᱟᱠᱚᱣᱟ᱾ ᱟᱢ ᱦᱚᱲ ᱥᱟᱛᱷᱮ ᱪᱮᱫ ᱞᱮᱠᱟᱢ ᱵᱮᱵᱚᱦᱟᱨᱟ, ᱴᱷᱤᱠ ᱦᱚᱲ ᱦᱚᱸ ᱟᱢ ᱥᱟᱛᱷᱮ ᱚᱱᱠᱟ ᱜᱮᱠᱚ ᱵᱮᱵᱚᱦᱟᱨᱟ᱾ ᱟᱨ ᱚᱱᱟ ᱫᱚ ᱛᱤᱦᱤᱧ ᱦᱩᱭᱩᱜ ᱥᱮ ᱜᱟᱯᱟ᱾ ᱠᱩᱲᱤ ᱦᱚᱲᱟᱜ ᱞᱟᱸᱫᱟ ᱫᱚ ᱟᱹᱰᱤ ᱪᱚᱨᱚᱠ ᱜᱮᱭᱟ, ᱠᱟᱨᱚᱱ ᱩᱱᱠᱩ ᱢᱚᱱ ᱠᱷᱚᱱᱟᱜ ᱵᱟᱠᱚ ᱠᱩᱥᱤ ᱞᱮᱱᱠᱷᱟᱱ ᱵᱟᱠᱚ ᱞᱟᱸᱫᱟᱭᱟ᱾ ᱟᱨ ᱠᱚᱲᱟ ᱦᱚᱲᱟᱜ ᱨᱟᱜ ᱟᱹᱰᱤ ᱠᱚᱥᱴᱚᱣᱟᱱ ᱜᱮᱭᱟ, ᱠᱟᱨᱚᱱ ᱩᱱᱠᱩ ᱟᱹᱰᱤ ᱠᱚᱥᱴᱚ ᱵᱟᱠᱚ ᱧᱟᱢ ᱞᱮᱠᱷᱟᱡ ᱵᱟᱠᱚ ᱨᱟᱜᱟ᱾ ᱢᱚᱱᱮ ᱟᱞᱚᱢ ᱵᱟᱹᱲᱤᱡᱟ᱾ ᱧᱩᱛ ᱡᱟᱦᱟᱸ ᱛᱤᱱᱟᱹᱜ ᱜᱟᱹᱦᱤᱨ ᱛᱟᱦᱮᱱ, ᱧᱩᱛ ᱠᱷᱚᱱ ᱢᱟᱨᱥᱟᱞᱚᱜ ᱜᱮᱭᱟ᱾ ᱨᱟᱸᱜᱟᱣ ᱞᱟᱦᱟᱨᱮ ᱢᱤᱫ ᱫᱷᱟᱣ ᱜᱩᱱᱟᱹᱱᱚᱜ ᱢᱮ, ᱪᱮᱫᱟᱜ ᱥᱮ ᱨᱟᱸᱜᱟᱣ ᱠᱟᱨᱚᱱ ᱛᱮ ᱡᱤᱭᱚᱱ ᱨᱮᱱᱟᱜ ᱡᱚᱛᱚ ᱠᱷᱚᱱ ᱢᱩᱞᱞᱚᱵᱟᱱ ᱡᱤᱱᱤᱥᱮᱢ ᱟᱫᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ᱾ ᱟᱨ ᱠᱚᱢᱮᱱᱴ ᱫᱚ ᱟᱞᱚ ᱯᱮ ᱦᱤᱲᱤᱧᱟ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ᱾